ᱡᱚᱦᱟᱨ, ᱤᱧᱟᱹᱜ ᱧᱩᱛᱩᱢ ᱱᱚᱨᱮᱱᱫᱨᱚ ᱦᱮᱢᱵᱨᱚᱢ, ᱳᱰᱤᱥᱟ ᱥᱮᱸᱜᱮᱞ ᱚᱵᱷᱤᱡᱟᱱ ᱥᱚᱵᱷᱟᱯᱚᱛᱤ᱾ ᱛᱮᱦᱮᱧ ᱨᱟᱭᱨᱚᱝᱯᱩᱨ ᱱᱚᱰᱮ ᱥᱟᱵ ᱠᱚᱞᱮᱠᱴᱚᱨ ᱥᱟᱢᱱᱟ ᱨᱮ ᱛᱮᱦᱮᱧ ᱫᱷᱟᱨᱱᱟ ᱦᱩᱭᱮᱱᱟ᱾ ᱟᱨ ᱛᱮᱦᱮᱧ ᱨᱟᱥᱴᱨᱚᱯᱚᱛᱤ ᱧᱩᱛᱩᱢ ᱛᱮ ᱫᱟᱹᱵᱤ ᱥᱟᱠᱟᱢ ᱮᱢ ᱮᱱᱟ᱾ ᱛᱮᱦᱮᱧᱟᱜ ᱫᱷᱟᱨᱱᱟ ᱫᱚ ᱱᱚᱣᱟ ᱛᱟᱦᱮᱸ ᱠᱟᱱᱟ ᱡᱮ ᱯᱟᱨᱚᱥᱱᱟᱛᱷ ᱡᱟᱦᱟᱸ ᱪᱮ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱨᱮ ᱢᱮᱱᱟᱜᱼᱟ, ᱱᱚᱰᱮ ᱡᱩᱜᱽ ᱡᱟᱦᱮᱨ ᱢᱮᱱᱛᱮ ᱡᱩᱜᱽ ᱡᱩᱜᱽ ᱠᱷᱚᱱ ᱟᱵᱚ ᱥᱟᱱᱛᱟᱲ ᱵᱚᱭᱦᱟ ᱠᱚ ᱱᱚᱰᱮ ᱢᱟᱨᱟᱝ ᱵᱩᱨᱩᱣᱟᱜ ᱵᱚᱸᱜᱟ ᱵᱩᱨᱩ ᱠᱚ ᱠᱚᱨᱟᱣ ᱟᱹᱜᱩᱭᱮᱫᱼᱟ᱾ ᱢᱮᱱᱠᱷᱟᱱ ᱛᱮᱦᱮᱧ ᱚᱱᱟ ᱫᱚ ᱨᱮᱡᱚᱜ ᱠᱟᱱᱟ ᱟᱨ ᱚᱱᱟ ᱫᱚ ᱟᱹᱫᱤᱵᱟᱹᱥᱤ ᱠᱚ ᱴᱷᱮᱱ ᱠᱷᱚᱱ ᱡᱳᱭᱱᱚ ᱫᱷᱚᱨᱚᱢ ᱦᱚᱲ ᱠᱚ ᱡᱳᱨ ᱡᱚᱵᱚᱨᱫᱚᱥ ᱚᱱᱟ ᱠᱚ ᱠᱟᱵᱽᱡᱟ ᱟᱠᱟᱫᱼᱟ᱾ ᱟᱨ ᱚᱱᱟ ᱜᱮ ᱚᱞ ᱠᱟᱛᱮ ᱡᱷᱟᱲᱠᱷᱚᱸᱰ ᱥᱚᱨᱠᱟᱨ ᱦᱚᱸ ᱮᱢ ᱠᱮᱜᱼᱟᱭ ᱡᱮ ᱱᱚᱣᱟ ᱫᱚ ᱡᱳᱭᱱᱚ ᱫᱷᱚᱨᱚᱢ ᱠᱚᱣᱟᱜ ᱠᱟᱱᱟ ᱢᱮᱱᱛᱮ᱾ ᱟᱫᱚ ᱚᱱᱟ ᱵᱤᱨᱳᱫᱷ ᱨᱮᱦᱚᱸ ᱛᱮᱦᱮᱧ ᱟᱞᱮ ᱱᱚᱰᱮ ᱦᱮᱢᱚᱱᱛ ᱥᱚᱨᱮᱱᱟᱜ ᱯᱩᱛᱞᱟᱹ ᱞᱮ ᱡᱮᱨᱮᱫ ᱠᱮᱜᱼᱟ᱾ ᱟᱨ ᱡᱟᱦᱟᱸ ᱛᱤᱱ ᱵᱷᱳᱨ ᱱᱚᱣᱟ ᱯᱟᱨᱚᱥᱱᱟᱛᱷ ᱢᱟᱨᱟᱝ ᱵᱩᱨᱩ ᱟᱹᱫᱤᱵᱟᱹᱥᱤ ᱠᱚ ᱵᱟᱞᱮ ᱧᱟᱢ ᱨᱩᱣᱟᱹᱲ ᱟᱠᱟᱫᱼᱟ, ᱩᱱ ᱵᱷᱳᱨ ᱱᱚᱣᱟ ᱟᱱᱫᱳᱞᱚᱱ ᱛᱮᱦᱮᱧ ᱠᱷᱚᱱ ᱮᱦᱚᱵ ᱮᱱᱟ᱾ ᱛᱮᱦᱮᱧ 17 ᱡᱟᱱᱩᱣᱟᱨᱤ ᱠᱷᱚᱱ ᱞᱟᱜᱟᱛᱟᱨ ᱱᱚᱣᱟ ᱫᱚ ᱩᱱ ᱵᱷᱳᱨ ᱪᱟᱹᱞᱩ ᱠᱚᱜᱼᱟ, ᱡᱟᱦᱟᱸ ᱛᱤᱱ ᱵᱷᱳᱨ ᱱᱚᱣᱟ ᱯᱟᱨᱚᱥᱱᱟᱛᱷ ᱡᱮ ᱢᱟᱨᱟᱝ ᱵᱩᱨᱩ ᱟᱨᱦᱚᱸ ᱟᱹᱫᱤᱵᱟᱹᱥᱤ ᱠᱚ ᱵᱟᱞᱮ ᱧᱟᱢ ᱨᱩᱣᱟᱹᱲ ᱟᱠᱟᱫᱼᱟ᱾ ᱱᱚᱣᱟ ᱫᱚ ᱠᱮᱵᱚᱞ ᱜᱚᱢᱠᱮ ᱱᱚᱣᱟ ᱟᱵᱚ ᱟᱯᱮ ᱱᱚᱣᱟ ᱳᱰᱤᱥᱟ ᱨᱮᱜᱮ ᱦᱩᱭᱩᱜ ᱠᱟᱱᱟ ᱪᱮ ᱠᱮᱵᱚᱞ ᱪᱮ ᱯᱩᱨᱟᱹ ᱵᱷᱟᱨᱚᱛ ᱡᱟᱠᱟᱛ ᱨᱮ? ᱱᱚᱣᱟ ᱫᱚ ᱯᱩᱨᱟᱹ ᱵᱷᱟᱨᱚᱛ ᱡᱟᱠᱟᱛ ᱦᱩᱭᱩᱜ ᱠᱟᱱᱟ᱾ ᱛᱮᱦᱮᱧ ᱳᱰᱤᱥᱟ ᱨᱮ ᱫᱚ ᱦᱩᱭᱩᱜ ᱠᱟᱱᱟ ᱱᱚᱜᱼᱚᱭ ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ, ᱵᱷᱚᱫᱨᱚᱠ, ᱡᱟᱡᱽᱯᱩᱨ, ᱰᱷᱮᱝᱠᱟᱱᱟᱲ᱾ ᱟᱨ ᱱᱚᱣᱟ ᱳᱰᱤᱥᱟ ᱨᱮᱭᱟᱜ ᱱᱚᱣᱟ ᱡᱤᱞᱟᱹ ᱦᱮᱰᱠᱩᱣᱟᱴᱚᱨ ᱨᱮ ᱱᱚᱣᱟ ᱦᱩᱭᱩᱜ ᱠᱟᱱᱟ᱾ ᱟᱨ ᱜᱚᱴᱟ ᱠᱷᱚᱱ ᱜᱮ ᱨᱟᱥᱴᱨᱚᱯᱚᱛᱤ ᱧᱩᱛᱩᱢ ᱛᱮ ᱫᱟᱹᱵᱤ ᱥᱟᱠᱟᱢ ᱦᱚᱸ ᱮᱢᱚᱜᱚᱜ ᱠᱟᱱᱟ᱾ ᱚᱱᱟ ᱵᱟᱫ ᱵᱟᱝᱜᱟᱞ, ᱡᱷᱟᱲᱠᱷᱚᱸᱰ, ᱟᱥᱟᱢ, ᱵᱤᱦᱟᱨ, ᱱᱚᱣᱟ ᱠᱚᱨᱮ ᱦᱚᱸ ᱦᱩᱭᱩᱜ ᱠᱟᱱᱟ᱾ ᱱᱚᱣᱟ ᱢᱟᱨᱟᱝ ᱵᱩᱨᱩ ᱵᱟᱧᱪᱟᱣ ᱵᱷᱟᱨᱚᱛ ᱡᱟᱛᱨᱟ ᱛᱮᱦᱮᱧ ᱠᱷᱚᱱ ᱮᱦᱚᱵ ᱮᱱᱟ᱾ ᱱᱚᱣᱟ ᱫᱚ ᱪᱟᱹᱞᱩᱜᱼᱟ ᱞᱟᱜᱟᱛᱟᱨ᱾ ᱟᱨ ᱱᱚᱣᱟ ᱨᱤᱧ ᱟᱥᱚᱜᱼᱟ ᱥᱟᱱᱟᱢ ᱥᱚᱝᱜᱚᱴᱷᱚᱱ, ᱟᱹᱭᱩᱨᱤᱭᱟᱹ ᱠᱚ ᱟᱨ ᱥᱚᱢᱟᱡᱽ ᱨᱤᱱ ᱥᱟᱸᱜᱮ ᱢᱟᱹᱡᱷᱤ ᱠᱚ, ᱯᱟᱨᱜᱟᱱᱟ ᱠᱚ ᱱᱚᱣᱟ ᱨᱮ ᱜᱚᱲᱚᱜ ᱫᱚᱨᱠᱟᱨ᱾ ᱢᱟᱨᱟᱝ ᱵᱩᱨᱩ ᱜᱮ ᱡᱩᱫᱤ ᱵᱟᱵᱚᱱ ᱵᱟᱧᱪᱟᱣ ᱫᱟᱲᱮᱭᱟᱭᱟ, ᱮᱱᱠᱷᱟᱱ ᱫᱚ ᱟᱵᱚᱣᱟᱜ ᱫᱷᱚᱨᱚᱢ, ᱟᱵᱚᱣᱟᱜ ᱥᱚᱢᱟᱡᱽ ᱨᱮᱭᱟᱜ ᱡᱮ ᱩᱯᱨᱩᱢ, ᱱᱚᱣᱟ ᱪᱟᱵᱟᱜᱼᱟ᱾ ᱟᱫᱚ ᱫᱮᱞᱟ ᱱᱤᱛᱚᱜ ᱢᱟᱨᱟᱝ ᱵᱩᱨᱩ ᱧᱩᱛᱩᱢ ᱛᱮ ᱡᱚᱛᱚ ᱵᱚᱱ ᱡᱩᱢᱤᱫᱚᱜᱼᱟ᱾ ᱤᱱᱟᱹᱜᱮ, ᱡᱚᱦᱟᱨ᱾